ᱪᱚᱱᱫᱨᱚ ᱢᱟᱦᱟᱞᱤ, ᱵᱷᱚᱸᱡᱽ ᱠᱷᱮᱨᱣᱟᱞ ᱡᱩᱢᱤᱫ ᱨᱤᱱᱤᱡ ᱴᱨᱮᱡᱟᱨᱟᱨ᱾ ᱟᱫᱚ ᱱᱚᱜᱼᱚᱭ ᱧᱮᱞᱮᱫ ᱜᱮᱭᱟ ᱵᱚᱱ, ᱛᱮᱦᱮᱧ ᱠᱮᱥᱚᱨ ᱜᱟᱹᱰᱭᱟᱹ ᱨᱮ ᱢᱮᱱᱟᱜ ᱟᱠᱟᱫ ᱵᱚᱱᱟ᱾ 20 ᱛᱟᱹᱨᱤᱠᱷ ᱧᱤᱫᱟᱹ ᱨᱮᱱᱟᱝ ᱡᱚ, ᱥᱤᱸᱜᱟᱹᱲ ᱵᱮᱲᱟ ᱨᱮᱱᱟᱝ ᱡᱚ ᱦᱚᱭ ᱟᱨᱮᱞ ᱛᱮ ᱡᱟᱦᱟᱸ ᱞᱮᱠᱟ ᱢᱮᱱ ᱞᱮᱠᱷᱟᱱ ᱟᱵᱚ ᱠᱷᱮᱨᱣᱟᱲ ᱨᱤᱱᱤᱡ ᱵᱚᱭᱦᱟ ᱠᱚᱣᱟᱜ ᱡᱚ ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ, ᱛᱮᱦᱮᱧ ᱵᱚᱱ ᱧᱮᱞᱮᱜᱼᱟ᱾ ᱟᱫᱚ ᱡᱟᱦᱳ, 21 ᱛᱟᱹᱨᱤᱠᱷ ᱠᱷᱚᱱ ᱜᱮ ᱟᱞᱮ ᱨᱤᱞᱤᱯ ᱞᱮ ᱮᱢᱮᱫ ᱜᱮᱭᱟ, ᱡᱚᱛᱚ ᱡᱚᱢ ᱧᱩ ᱴᱷᱮᱱ ᱠᱷᱚᱱ ᱮᱦᱚᱵ ᱠᱟᱛᱮ ᱡᱟᱵᱚᱛᱤᱭᱚ ᱡᱤᱱᱤᱥ ᱨᱮᱱᱟᱝ᱾ ᱟᱨ ᱛᱮᱦᱮᱧ ᱱᱩᱠᱤᱱ ᱠᱚᱫᱚ ᱟᱵᱚ ᱞᱚᱠᱷᱚᱱ ᱫᱟ ᱛᱟᱹᱠᱤᱱ ᱟᱨ ᱟᱹᱰᱤ ᱯᱩᱨᱟᱹ ᱮᱱᱴᱟᱭᱟᱨ ᱴᱤᱢ ᱠᱚ ᱥᱮᱴᱮᱨ ᱟᱠᱟᱱᱟ ᱛᱮᱦᱮᱧ ᱟᱠᱚ ᱢᱤᱫᱴᱤᱡ ᱚᱵᱡᱟᱨᱵᱷᱮᱥᱚᱱ ᱨᱮ, ᱡᱮ ᱵᱟᱥᱛᱚᱵᱤᱠ ᱠᱷᱮᱛᱨᱚ ᱨᱮ ᱡᱟᱦᱟᱸ ᱵᱚᱱ ᱨᱚᱲᱮᱫᱼᱟ, ᱥᱚᱨᱠᱟᱨ ᱡᱮ ᱠᱷᱚᱵᱚᱨ ᱠᱟᱜᱚᱡᱽ ᱨᱮ, ᱴᱤᱵᱷᱤ ᱨᱮ ᱡᱮ ᱯᱨᱚᱪᱟᱨ ᱯᱨᱚᱥᱟᱨᱮᱫᱼᱟ ᱡᱮ ᱵᱟᱝᱟ ᱱᱤᱱᱟᱹᱜ ᱠᱳᱴᱤ ᱴᱟᱠᱟᱧ ᱰᱤᱠᱞᱟᱨ ᱠᱮᱜᱼᱟ, ᱚᱠᱟᱭ ᱨᱚᱲᱮᱫᱼᱟ ᱫᱚ ᱵᱟᱝᱟ 5000 ᱠᱟᱛᱮᱧ ᱫᱟᱱᱮᱜᱼᱟ, ᱚᱠᱟᱭ ᱨᱚᱲᱮᱫᱼᱟ ᱫᱚ ᱤᱧ ᱫᱚ ᱡᱚᱛᱚ ᱯᱨᱚᱠᱟᱨ ᱯᱩᱨᱟᱹ 15ᱴᱤ ᱛᱤᱧ ᱢᱟᱱᱮ ᱦᱮᱞᱛᱷ ᱯᱷᱩᱰ ᱥᱮᱱᱴᱟᱨ ᱠᱚᱨᱟᱣ ᱟᱠᱟᱱᱟ᱾ ᱵᱟᱴ ᱧᱮᱞᱮᱫᱼᱟ ᱞᱮ ᱛᱮᱦᱮᱧ ᱱᱚᱜᱼᱚᱭ 27 ᱛᱟᱹᱨᱤᱠᱷ ᱠᱟᱱᱟ, ᱛᱮᱦᱮᱧ ᱥᱩᱫᱷᱟ ᱚᱠᱟ ᱡᱟᱭᱜᱟ ᱨᱮᱦᱚᱸ ᱵᱟᱝᱟ, ᱠᱮᱵᱚᱞ ᱪᱷᱚᱴᱤ ᱛᱟᱭ ᱟᱡᱟᱜ ᱥᱴᱚᱞ ᱯᱚᱠᱟᱣ ᱟᱠᱟᱫᱼᱟᱭ᱾ ᱟᱨ ᱱᱤᱛ ᱥᱩᱫᱷᱟ ᱛᱤᱱ ᱡᱮᱛᱮ ᱟᱹᱛᱩ ᱨᱤᱱᱤᱡ ᱦᱚᱲ ᱞᱮ ᱦᱮᱡ ᱮᱱᱟ, ᱱᱩᱠᱩ ᱠᱚ ᱨᱚᱲᱮᱫᱼᱟ ᱡᱮ ᱵᱟᱝᱟ ᱛᱮᱦᱮᱧ ᱠᱷᱟᱹᱞᱤ ᱛᱟᱵᱮᱱ ᱟᱨ ᱜᱩᱲ ᱠᱚ ᱮᱢᱟ ᱟᱠᱟᱫ ᱠᱚᱣᱟ, ᱟᱨ ᱚᱱᱟ ᱥᱟᱶᱨᱮ 3 ᱵᱟᱡᱮ ᱡᱚᱢ ᱠᱚ ᱮᱢᱟ ᱠᱚᱣᱟ ᱠᱚ ᱢᱮᱱᱮᱫᱼᱟ᱾ ᱟᱫᱚ ᱚᱱᱟ ᱤᱫᱤ ᱠᱟᱛᱮ ᱞᱚᱠᱷᱚᱱ ᱜᱚᱢᱠᱮ ᱛᱟᱹᱠᱤᱱ ᱠᱷᱩᱫ ᱢᱮᱱᱟᱜ ᱠᱤᱱᱟ, ᱟᱹᱠᱤᱱ ᱦᱚᱸ ᱦᱚᱲ ᱠᱚ ᱥᱟᱞᱟᱜ ᱜᱟᱞᱢᱟᱨᱟᱣ ᱠᱟᱛᱮ ᱪᱮᱫ ᱡᱤᱱᱤᱥ ᱠᱤᱱ ᱟᱹᱭᱠᱟᱹᱣ ᱠᱮᱜᱼᱟ, ᱚᱱᱟ ᱱᱩᱠᱤᱱᱟᱜ ᱢᱚᱪᱟ ᱠᱷᱚᱱ ᱜᱮᱵᱚᱱ ᱟᱸᱡᱚᱢᱟ᱾ ᱚᱱᱠᱟ ᱢᱟ ᱱᱚᱜᱼᱚᱭ ᱜᱷᱚᱴᱚᱱᱟ ᱦᱩᱭ ᱟᱠᱟᱱᱟ 20 ᱛᱟᱹᱨᱤᱠᱷ, ᱟᱨ ᱛᱮᱦᱮᱧ 7 ᱫᱤᱱ ᱦᱩᱭᱱᱟ᱾ ᱚᱱᱠᱟ ᱮᱴᱟᱜ ᱥᱴᱮᱴ ᱠᱚᱨᱮ ᱡᱩᱫᱤ ᱱᱚᱣᱟ ᱦᱩᱭ ᱠᱚᱜ ᱠᱷᱟᱱ, ᱚᱱᱟ ᱨᱮᱱ ᱜᱚᱵᱷᱢᱮᱱᱴ ᱟᱹᱰᱤ ᱤᱱᱥᱴᱮᱱᱴᱞᱤ ᱱᱚᱣᱟ ᱨᱮᱱᱟᱜ ᱮᱠᱥᱮᱱ ᱠᱚ ᱦᱟᱛᱟᱣ ᱠᱮᱭᱟ᱾ ᱟᱫᱚ ᱱᱚᱜᱼᱚ ᱱᱚᱝᱠᱟ ᱟᱵᱚ ᱠᱷᱮᱨᱣᱟᱲ ᱠᱚᱴᱷᱮᱱ ᱱᱟᱥᱮᱱᱟᱜ ᱟᱹᱰᱤ ᱵᱤᱞᱚᱢ ᱛᱮ ᱡᱟᱦᱟᱸ ᱜᱮ ᱥᱩᱵᱤᱫᱷᱟ ᱥᱮᱴᱮᱨᱚᱜ ᱠᱟᱱᱟ, ᱟᱨ ᱱᱤᱛ ᱟᱹᱰᱤ ᱟᱹᱰᱤ ᱜᱮ ᱮᱴᱠᱮᱴᱚᱬᱮ ᱨᱮ ᱢᱮᱱᱟᱜ ᱠᱚᱣᱟ᱾ ᱱᱚᱜᱼᱚᱭ ᱞᱮ ᱧᱮᱞ ᱠᱮᱜᱼᱟ, ᱟᱹᱰᱤ ᱠᱚᱢ ᱚᱲᱟᱜ ᱢᱮᱱᱟᱜ ᱟᱠᱟᱫᱼᱟ, ᱡᱟᱦᱟᱸᱭ ᱡᱮ ᱱᱟᱦᱟᱜ ᱜᱚᱵᱷᱢᱮᱱᱴ ᱥᱮᱱ ᱠᱷᱚᱱ ᱢᱤᱫ ᱵᱟᱨ ᱯᱟᱠᱟ ᱚᱲᱟᱜ ᱢᱮᱱᱟᱜᱼᱟ, ᱚᱱᱟ ᱠᱚᱜᱮ ᱴᱷᱤᱠᱟ, ᱵᱟᱠᱷᱟᱱ ᱡᱟᱦᱟᱸ ᱛᱤᱱᱟᱹᱜ ᱜᱮ ᱴᱟᱹᱞᱤ ᱠᱷᱟᱯᱟᱨ ᱡᱚᱛᱚ ᱨᱟᱹᱯᱩᱫ ᱪᱟᱵᱟ ᱟᱠᱟᱱᱟ᱾ ᱟᱠᱚᱣᱟᱜ ᱡᱟᱦᱟᱸ ᱤᱥᱤᱱ ᱵᱟᱥᱟᱝ ᱨᱮᱱᱟᱜ, ᱢᱮᱱ ᱫᱟᱲᱮᱭᱟᱜᱼᱟ ᱵᱚ, ᱠᱚᱲᱦᱟ ᱠᱚ, ᱰᱮᱠᱪᱤ ᱠᱚ, ᱡᱚᱛᱚ ᱪᱷᱤᱱ ᱪᱷᱩᱛᱩᱨ ᱪᱟᱵᱟ ᱟᱠᱟᱱᱟ᱾ ᱟᱫᱚ ᱪᱮᱫ ᱞᱮᱠᱟᱨᱮ ᱱᱩᱠᱩ ᱟᱹᱰᱤ ᱞᱟᱜᱮ ᱥᱚᱨᱠᱟᱨ ᱥᱮᱫ ᱠᱷᱚᱱ ᱜᱚᱲᱚ ᱠᱚ ᱧᱟᱢ, ᱤᱱᱟᱹ ᱜᱮᱵᱚ ᱪᱟᱦᱟᱣᱟ᱾ ᱟᱨ ᱟᱞᱮ ᱢᱟ ᱡᱟᱦᱟᱱ ᱥᱚᱨᱠᱟᱨ ᱨᱮᱱ ᱡᱟᱦᱟᱱ ᱤᱭᱟᱹ ᱦᱚᱸᱞᱮ ᱵᱟᱝ ᱠᱟᱱᱟ, ᱡᱟᱦᱟᱱ ᱯᱚᱫᱽ ᱨᱮᱦᱚᱸ ᱵᱟᱹᱱᱩᱜ ᱞᱮᱭᱟ᱾ ᱟᱞᱮ ᱦᱚᱸ ᱠᱤᱪᱷᱩ ᱨᱟᱹᱥᱠᱟᱹ ᱦᱚᱪᱚ ᱞᱟᱹᱜᱤᱫ, ᱱᱚᱜᱼᱚ ᱱᱚᱝᱠᱟ ᱮᱱᱴᱟᱨᱴᱮᱱᱢᱮᱱᱴ ᱞᱟᱹᱜᱤᱫ ᱟᱞᱮᱭᱟᱜ ᱵᱷᱤᱰᱤᱭᱳ ᱠᱚᱠᱚ ᱧᱮᱞ ᱵᱟᱲᱟᱭᱮᱫᱼᱟ᱾ ᱮᱱᱠᱷᱟᱱ ᱟᱞᱮᱭᱟᱜ ᱦᱚᱸ ᱢᱤᱫᱴᱤᱡ ᱤᱭᱟᱹ ᱢᱮᱱᱟᱜᱼᱟ, ᱯᱷᱚᱨᱡᱽ ᱢᱮᱱᱟᱜᱼᱟ ᱡᱮ ᱵᱟᱝ ᱪᱮᱫ ᱞᱮᱠᱟ ᱫᱩᱠ ᱥᱩᱠ ᱨᱮ ᱪᱮᱫ ᱞᱮᱠᱟ ᱢᱮᱱᱟᱜ ᱠᱚᱣᱟ, ᱱᱟᱥᱮᱱᱟᱜ ᱧᱮᱞ ᱧᱮᱯᱮᱞ, ᱩᱱᱠᱩ ᱥᱟᱞᱟᱜ ᱵᱩᱜᱤ ᱵᱟᱹᱲᱤᱡ ᱜᱟᱯᱟᱞ ᱢᱟᱨᱟᱣ ᱜᱮ ᱤᱧᱟᱹᱜ ᱩᱭᱦᱟᱹᱨ ᱛᱮ ᱢᱟᱱᱮ ᱱᱟᱯᱟᱭᱚᱜᱼᱟ᱾ ᱪᱮᱠᱟᱛᱮ ᱮᱢ ᱞᱟᱹᱜᱤᱫ ᱢᱟ ᱚᱠᱚᱭ ᱞᱮ ᱮᱢᱟᱭᱟ, ᱚᱠᱚᱭ ᱵᱟᱞᱮ ᱮᱢᱟᱭᱟ, ᱡᱚᱛᱚ ᱦᱚᱲ ᱴᱷᱮᱱ ᱮᱢ ᱞᱟᱹᱜᱤᱫ ᱟᱞᱮ ᱴᱷᱮᱱ ᱩᱱᱟᱹᱜ ᱫᱟᱲᱮ ᱦᱚᱸ ᱵᱟᱹᱱᱩᱜᱼᱟ᱾ ᱢᱮᱱᱠᱷᱟᱱ ᱡᱟᱦᱟᱱᱟᱜ ᱮᱢ ᱨᱮᱱᱟᱜ ᱫᱟᱲᱮ ᱵᱟᱹᱱᱩᱜ ᱨᱮᱦᱚᱸ ᱢᱤᱫᱴᱟᱝ ᱫᱤᱞ ᱫᱟᱲᱮ ᱮᱢᱚᱜ ᱦᱚᱸ ᱟᱹᱰᱤ ᱢᱟᱨᱟᱝ ᱠᱟᱛᱷᱟ ᱠᱟᱱᱟ᱾ ᱛᱮᱦᱮᱧ ᱡᱩᱫᱤ ᱟᱵᱚ ᱱᱚᱜᱼᱚ ᱱᱚᱝᱠᱟᱱ ᱫᱩᱠ ᱨᱮᱵᱚ ᱯᱟᱲᱟᱣ ᱟᱠᱟᱱᱟ, ᱟᱵᱚᱭᱤᱡ ᱡᱟᱦᱟᱸᱭ ᱵᱟᱹᱭᱨᱤ, ᱡᱟᱦᱟᱸᱭ ᱫᱩᱥᱢᱚᱱ ᱛᱚ ᱵᱟᱝ ᱠᱟᱱᱟ, ᱪᱚᱴ ᱨᱤᱱᱤᱡ ᱪᱟᱸᱫᱳ ᱵᱚᱸᱜᱟ ᱡᱚᱠᱷᱚᱱ ᱚᱱᱠᱟᱱᱟᱜ ᱠᱩᱲᱟᱹᱭ ᱮᱢ ᱟᱠᱟᱫ ᱵᱚᱱᱟ, ᱮᱱᱠᱷᱟᱱ ᱱᱚᱣᱟ ᱠᱷᱚᱱ ᱚᱣᱟᱨᱚᱜ ᱨᱮᱱᱟᱜ ᱦᱚᱸ ᱢᱤᱫᱴᱟᱝ ᱩᱭᱦᱟᱹᱨᱚᱜ ᱦᱩᱭᱩᱜᱼᱟ᱾ ᱛᱮᱦᱮᱧ ᱟᱵᱚ ᱥᱚᱨᱠᱟᱨᱮ ᱜᱚᱲᱚ ᱟᱵᱚᱱᱟ ᱵᱟᱭ ᱜᱚᱲᱚ ᱟᱵᱚᱱᱟ, ᱮᱱᱛᱮ ᱨᱮᱦᱚᱸ ᱟᱵᱚ ᱱᱤᱡᱮ ᱛᱮᱦᱚᱸ ᱢᱚᱱᱮ ᱠᱮᱴᱮᱡ ᱠᱟᱛᱮ ᱚᱱᱟ ᱡᱟᱭᱜᱟ ᱛᱮ ᱥᱮᱴᱮᱨ ᱦᱩᱭ ᱟᱵᱚᱱᱟ, ᱡᱟᱦᱟᱸ ᱡᱟᱭᱜᱟ ᱛᱮ ᱟᱵᱚ ᱵᱚ ᱛᱟᱦᱮᱸ ᱠᱟᱱᱟ᱾ ᱛᱚ ᱚᱱᱟ ᱜᱮᱵᱚ ᱨᱤᱠᱟᱹᱭᱟ ᱥᱟᱱᱟᱢ ᱠᱚᱜᱮ, ᱱᱚᱣᱟ ᱵᱷᱤᱰᱤᱭᱳ ᱢᱟᱫᱽᱫᱷᱚᱢ ᱛᱮ ᱥᱚᱨᱠᱟᱨ ᱯᱟᱦᱴᱟ ᱨᱮᱱ ᱦᱚᱲ ᱦᱚᱸ ᱯᱟᱞᱮ ᱱᱚᱣᱟ ᱵᱷᱤᱰᱤᱭᱳ ᱵᱚᱱ ᱧᱮᱞᱮᱜᱼᱟ᱾ ᱛᱚ ᱱᱚᱝᱠᱟ ᱱᱩᱠᱩ ᱫᱩᱠ ᱵᱤᱯᱚᱫ ᱨᱮ ᱢᱮᱱᱟᱜ ᱠᱚᱣᱟ, ᱱᱩᱠᱩ ᱧᱮᱞ ᱠᱚᱢᱟ, ᱱᱩᱠᱩ ᱫᱷᱮᱭᱟᱱ ᱟᱠᱚ ᱢᱟ᱾ ᱟᱨ ᱟᱵᱚ ᱵᱚᱭᱦᱟ ᱠᱚᱦᱚᱸ ᱡᱟᱦᱟᱸᱭ ᱱᱚᱣᱟ ᱟᱜᱷᱟᱛ ᱨᱮᱵᱚ ᱵᱟᱡᱟᱣ ᱟᱠᱟᱱᱟ, ᱡᱟᱦᱟᱸ ᱜᱮ ᱰᱟᱝᱨᱟ ᱠᱚ ᱥᱮ ᱢᱮᱨᱚᱢ ᱠᱚᱠᱚ ᱤᱭᱟᱹ ᱟᱠᱟᱱᱟ ᱥᱮ ᱚᱲᱟᱜ ᱠᱚ ᱪᱷᱤᱝ ᱪᱷᱤᱛᱩᱨ ᱟᱠᱟᱱ ᱛᱟᱵᱚᱱᱟ, ᱟᱵᱚ ᱛᱮᱦᱚᱸ ᱢᱚᱱᱮ ᱢᱚᱱᱮ ᱛᱮᱵᱚ ᱠᱮᱴᱮᱡ᱾ ᱪᱤᱠᱟᱹᱛᱮ ᱟᱵᱚ ᱫᱚ ᱡᱟᱣ ᱠᱷᱚᱱ ᱜᱮ ᱢᱟᱱᱮ ᱱᱟᱞᱦᱟ ᱟᱹᱥᱩᱞ ᱪᱟᱥᱵᱟᱥ ᱦᱚᱲ ᱠᱟᱱᱟ ᱵᱚᱱ᱾ ᱚᱱᱠᱟᱜᱮ ᱟᱵᱚᱣᱟᱜ ᱢᱮᱦᱱᱚᱛ ᱛᱮ ᱡᱟᱦᱟᱸ ᱞᱮᱠᱟ ᱟᱵᱚ ᱵᱚ ᱨᱟᱹᱯᱩᱫ ᱟᱠᱟᱱᱟ, ᱟᱨᱦᱚᱸ ᱫᱚᱦᱲᱟ ᱟᱨᱦᱚᱸ ᱵᱚ ᱛᱤᱸᱜᱩ ᱠᱮᱴᱮᱡᱟ, ᱱᱤᱭᱟᱹ ᱜᱮ ᱟᱵᱚᱣᱟᱜ ᱟᱥᱟ ᱛᱟᱦᱮᱱ ᱠᱟᱱᱟ᱾ ᱜᱚᱢᱠᱮ, ᱚᱱᱠᱟ ᱢᱟ ᱥᱚᱨᱠᱟᱨ ᱱᱚᱜᱼᱚᱭ ᱱᱟ 20 ᱛᱟᱹᱨᱤᱠᱷ ᱠᱷᱚᱱᱟᱜ ᱡᱚ ᱢᱤᱫᱴᱤᱡ ᱠᱷᱚᱭ ᱠᱷᱚᱛᱤ ᱦᱩᱭ ᱟᱠᱟᱱᱟ, ᱡᱟᱦᱟᱸ ᱛᱤᱱᱟᱹᱜ ᱜᱮ ᱵᱤᱥᱩᱭ ᱵᱞᱚᱠ ᱨᱮᱱᱟᱜ ᱠᱷᱚᱲᱚᱢᱵᱮᱲᱟ ᱯᱚᱧᱪᱟᱭᱮᱛ ᱨᱮᱱᱟᱜ 11-12ᱴᱤ ᱟᱹᱛᱩ, ᱡᱟᱦᱟᱸ ᱨᱮ ᱱᱚᱜᱼᱚᱭ ᱦᱚᱨ ᱵᱤᱨ ᱨᱮᱱᱟᱜ ᱥᱩᱵᱤᱫᱷᱟ ᱢᱮᱱᱟᱜᱼᱟ, ᱚᱸᱰᱮ ᱢᱟᱠᱚ ᱥᱮᱴᱮᱨᱚᱜ ᱠᱟᱱ ᱜᱮᱭᱟ᱾ ᱟᱨ ᱚᱠᱟᱨᱮ ᱚᱱᱠᱟᱜᱮ ᱴᱚᱞᱟ ᱠᱚ ᱥᱟᱹᱭ ᱥᱩᱨ ᱛᱟᱵᱚᱱ ᱢᱮᱱᱟᱜ ᱟᱠᱟᱫ ᱜᱮᱭᱟ, ᱚᱱᱠᱟᱱ ᱡᱟᱭᱜᱟ ᱨᱮ ᱵᱟᱝ ᱠᱚ ᱥᱮᱴᱮᱨ ᱫᱟᱲᱮᱭᱟᱜ ᱠᱟᱱᱟ᱾ ᱛᱚ ᱟᱞᱮ ᱡᱟᱦᱟᱸ ᱵᱷᱚᱸᱡᱽ ᱠᱷᱮᱨᱣᱟᱞ ᱡᱩᱢᱤᱫ ᱟᱨ ᱟᱥᱟ ᱟᱨᱢᱤ ᱯᱟᱦᱴᱟ ᱥᱮᱫ ᱠᱷᱚᱱ ᱠᱩᱨᱩᱢᱩᱴᱩ ᱪᱷᱩᱴᱟᱹᱣ ᱠᱟᱛᱮ ᱯᱨᱟᱭ ᱡᱚᱛᱚ ᱟᱹᱛᱩ ᱨᱮᱜᱮ ᱥᱮᱵᱟ ᱞᱮ ᱥᱮᱴᱮᱨ ᱟᱠᱟᱫᱼᱟ᱾ ᱟᱫᱚ ᱟᱹᱵᱤᱱ ᱡᱟᱦᱟᱸ ᱛᱤᱱᱟᱹᱜ ᱮᱨᱤᱭᱟ ᱜᱮᱵᱤᱱ ᱫᱟᱬᱟ ᱠᱮᱜᱼᱟ, ᱯᱩᱱ ᱢᱚᱬᱮ ᱜᱚᱴᱟᱝ ᱟᱹᱛᱩ, ᱚᱱᱟ ᱵᱷᱤᱛᱨᱤ ᱨᱮ ᱦᱚᱲ ᱠᱚᱴᱷᱮᱱ ᱪᱮᱫ ᱡᱤᱱᱤᱥ ᱚᱱᱠᱟ ᱵᱤᱱ ᱧᱮᱞ ᱧᱟᱢ ᱠᱮᱜᱼᱟ ᱵᱟᱥᱛᱚᱵᱤᱠ ᱠᱷᱮᱛᱨᱮ ᱨᱮ ᱡᱟᱦᱟᱸ ᱥᱚᱨᱠᱟᱨᱮ ᱰᱷᱟᱸᱰᱨᱟᱭᱮᱜᱼᱟ ᱡᱮ ᱵᱟᱝᱟ ᱵᱤᱠᱚᱥᱤᱛᱚ ᱟᱹᱛᱩ, ᱵᱤᱠᱚᱥᱤᱛᱚ ᱨᱟᱥᱴᱨᱚ ᱢᱮᱱᱛᱮ, ᱛᱚ ᱚᱱᱟ ᱠᱷᱮᱛᱨᱚ ᱨᱮᱱᱟᱝ ᱡᱩᱫᱤ ᱟᱵᱚ ᱠᱚᱢᱯᱟᱨᱤᱡᱚᱱ ᱠᱟᱛᱮ ᱵᱚᱱ ᱧᱮᱞᱟ, ᱟᱡᱟᱜ ᱡᱚ ᱰᱷᱟᱸᱰᱨᱟ ᱵᱟ ᱵᱷᱟᱹᱣ ᱵᱷᱟᱹᱣ ᱢᱟᱲᱟᱝ ᱢᱟᱲᱟᱝ ᱮ ᱨᱚᱲᱮᱜᱼᱟ, ᱠᱷᱚᱵᱚᱨ ᱠᱟᱜᱚᱡᱽ ᱨᱮ, ᱥᱳᱥᱟᱞ ᱢᱤᱰᱤᱭᱟ ᱨᱮ ᱨᱚᱲᱮᱜᱼᱟ, ᱤᱧ ᱫᱚ ᱱᱩᱱᱟᱹᱜ ᱠᱳᱴᱤ ᱴᱟᱠᱟᱧ ᱤᱭᱟᱹᱭᱮᱜᱼᱟ, ᱡᱮᱛᱮ ᱵᱚᱸᱜᱟ ᱵᱩᱨᱩ ᱛᱷᱟᱱ ᱦᱚᱸ ᱛᱟᱵᱚᱱ ᱱᱚᱥᱴᱚ ᱪᱟᱵᱟ ᱟᱠᱟᱱᱟ᱾ ᱚᱱᱟ ᱥᱟᱶᱨᱮ ᱟᱵᱚ ᱠᱷᱮᱨᱣᱟᱲ ᱠᱚᱣᱟᱜ ᱡᱟᱦᱟᱸ ᱵᱚᱱ ᱨᱚᱲᱟ, ᱡᱟᱦᱮᱨ ᱛᱷᱟᱱ, ᱢᱟᱹᱡᱷᱤ ᱛᱷᱟᱱ, ᱜᱚᱥᱟᱬᱮ, ᱡᱚᱛᱚ ᱠᱷᱚᱭ ᱠᱷᱚᱛᱤ ᱪᱟᱵᱟ ᱟᱠᱟᱱᱟ᱾ ᱮᱴᱟᱜ ᱠᱷᱮᱛᱨᱚ ᱨᱮ ᱠᱷᱟᱱ ᱫᱚ ᱠᱳᱴᱤ ᱠᱳᱴᱤ ᱴᱟᱠᱟ ᱨᱮᱱᱟᱜ ᱚᱱᱩᱫᱟᱱ ᱦᱚᱸ ᱜᱮ ᱤᱭᱟᱹᱭᱮᱜᱼᱟ᱾ ᱛᱚ ᱱᱚᱰᱮ ᱢᱟᱛᱨᱚ 19-20 ᱠᱳᱴᱤ ᱴᱟᱠᱟ ᱨᱮᱱᱟᱜ ᱚᱱᱩᱫᱟᱱ ᱤᱭᱟᱹ ᱟᱠᱟᱜᱼᱟ᱾ ᱛᱚ ᱪᱮᱫ ᱟᱹᱵᱤᱱ ᱵᱤᱱ ᱡᱟᱦᱟᱸ ᱛᱤᱱᱟᱹᱜ ᱜᱮ ᱟᱹᱵᱤᱱᱟᱜ ᱢᱮᱫ ᱛᱮᱵᱤᱱ ᱧᱮᱞ ᱠᱮᱜᱼᱟ, ᱢᱤᱫᱴᱤᱡ ᱟᱱᱟᱞᱤᱥᱤᱥ ᱠᱮᱜᱼᱟ ᱵᱤᱱ, ᱛᱚ ᱪᱮᱫ ᱩᱱᱟᱹᱜ ᱴᱟᱠᱟ ᱫᱚ ᱢᱟᱱᱮ ᱥᱟᱴᱤᱥᱯᱷᱟᱭ ᱵᱟ ᱤᱱᱟᱹᱜ ᱴᱟᱠᱟ ᱛᱮ ᱚᱱᱟ ᱡᱤᱱᱤᱥ ᱠᱚ ᱯᱩᱱᱚᱨᱩᱫᱽᱫᱷᱟᱨ ᱦᱩᱭ ᱫᱟᱲᱮᱭᱟᱜᱼᱟ? ᱵᱟᱝᱟ, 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 ᱚᱱᱟ ᱴᱟᱠᱟ ᱫᱚ ᱪᱮᱫ ᱦᱚᱸ ᱵᱟᱝ ᱠᱟᱱᱟ᱾ ᱟᱨ ᱱᱤᱛ ᱢᱟ ᱱᱚᱜᱼᱚᱭ ᱱᱟᱦᱟᱜ ᱡᱟᱦᱟᱸ ᱞᱮᱠᱟ ᱜᱨᱟᱣᱩᱱᱰ ᱞᱮᱵᱮᱞ ᱨᱮ ᱱᱚᱜᱼᱚᱭ ᱦᱮᱡ ᱥᱮᱴᱮᱨ ᱠᱟᱛᱮ ᱥᱟᱱᱟᱢ ᱦᱚᱲ ᱥᱟᱞᱟᱜ ᱠᱩᱞᱤ ᱵᱩᱡᱷᱟᱹᱣ ᱦᱩᱭ ᱟᱠᱟᱱᱟ, ᱡᱟᱦᱟᱸ ᱜᱮ ᱩᱱᱠᱤᱱᱟᱜ ᱯᱷᱟᱨᱥᱴ ᱤᱱᱥᱴᱚᱞᱢᱮᱱᱴ ᱠᱚ ᱢᱮᱱ ᱦᱚᱪᱚᱭᱮᱫᱼᱟ, ᱵᱟᱝᱢᱟ ᱟᱠᱚ 5000 ᱠᱟᱛᱮ ᱡᱟᱦᱟᱱᱟᱜ ᱱᱤᱛᱚᱜ ᱨᱤᱞᱤᱯ ᱞᱟᱹᱜᱤᱫ ᱠᱚ ᱧᱟᱢᱟ ᱢᱮᱱᱛᱮ, ᱢᱮᱱᱠᱷᱟᱱ ᱱᱤᱛ ᱫᱷᱟᱹᱵᱤᱡ ᱛᱮ ᱟᱠᱚ ᱴᱷᱮᱱ ᱢᱮᱥᱮᱡᱽ ᱵᱟᱝ ᱥᱮᱴᱮᱨ ᱟᱠᱟᱱᱟ, ᱥᱮ ᱡᱟᱦᱟᱸ ᱞᱮᱠᱟᱱ ᱴᱟᱠᱟ ᱯᱩᱭᱥᱟᱹ ᱦᱚᱸ ᱵᱟᱠᱚ ᱧᱟᱢ ᱟᱠᱟᱫᱟ᱾ ᱪᱮᱫ ᱞᱮᱠᱟ? ᱥᱟᱹᱨᱤ ᱠᱟᱛᱷᱟ ᱠᱟᱱᱟ? ᱵᱟᱞᱮ ᱧᱟᱢ ᱠᱟᱫᱟ ᱵᱟᱹᱵᱩ, ᱮᱲᱮ ᱠᱟᱛᱷᱟ ᱫᱚ ᱵᱟᱞᱮ ᱨᱚᱲᱟ᱾ ᱱᱚᱣᱟ ᱞᱮᱠᱟ ᱱᱩᱠᱩ ᱡᱟᱦᱟᱸᱭ ᱫᱩᱠ ᱵᱤᱯᱚᱫ ᱨᱮᱠᱚ ᱧᱩᱨ ᱟᱠᱟᱱᱟ, ᱱᱩᱠᱩ ᱴᱷᱮᱱ, ᱱᱩᱠᱩ ᱥᱟᱶ ᱜᱮ ᱢᱮᱱᱟᱜ ᱞᱮᱭᱟ᱾ ᱱᱩᱠᱩᱣᱟᱜ ᱢᱚᱪᱟ ᱛᱮᱜᱮ ᱱᱚᱜᱼᱚᱭ ᱞᱮ ᱟᱸᱡᱚᱢᱮᱜᱼᱟ ᱡᱮ ᱵᱟᱝᱢᱟ ᱱᱩᱠᱩ ᱚᱱᱠᱟᱱᱟᱜ ᱡᱟᱦᱟᱱ ᱥᱩᱵᱤᱫᱷᱟ ᱫᱚ ᱟᱹᱣᱨᱤ ᱠᱚ ᱧᱟᱢᱟ᱾ ᱛᱚ ᱱᱚᱰᱮ ᱟᱵᱚ ᱞᱚᱠᱷᱚᱱ ᱵᱟᱹᱵᱩ ᱛᱤᱠᱤᱱ ᱠᱤᱱ ᱦᱮᱡ ᱟᱠᱟᱱᱟ᱾ ᱟᱯᱮ ᱢᱟᱱᱮ ᱥᱩᱫᱷᱩ ᱵᱟᱰᱟᱭ ᱟᱠᱟᱫ ᱜᱮᱭᱟ ᱵᱚᱱ, ᱡᱟᱦᱟᱸᱭ ᱚᱱᱛᱚᱨ ᱡᱤᱣᱤ ᱨᱤᱱᱤᱡ ᱢᱤᱫᱴᱤᱡ ᱫᱩᱞᱟᱹᱲᱤᱭᱟᱹ ᱦᱚᱲ ᱵᱤᱱ ᱧᱟᱢᱮ ᱠᱷᱟᱱ ᱫᱚ ᱠᱟᱹᱴᱤᱡ ᱨᱮᱦᱚᱸ ᱢᱚᱱᱮ ᱛᱟᱹᱵᱤᱱ ᱨᱚᱯᱷᱟ ᱫᱷᱟᱨᱟᱜᱼᱟ᱾ ᱥᱟᱱᱟᱢ ᱥᱳᱥᱟᱞ ᱢᱤᱰᱤᱭᱟ ᱨᱮ ᱵᱟᱰᱟᱭ ᱟᱠᱟᱫ ᱜᱮᱭᱟ ᱵᱚᱱ, ᱟᱵᱚ ᱳᱰᱤᱥᱟ ᱯᱚᱱᱚᱛ, ᱡᱷᱟᱲᱠᱷᱚᱸᱰ ᱯᱚᱱᱚᱛ ᱨᱮ ᱛᱮᱦᱮᱧ ᱱᱩᱠᱩ ᱦᱩᱰᱤᱧ ᱦᱩᱰᱤᱧ ᱜᱤᱫᱽᱨᱟᱹ ᱴᱷᱮᱱ ᱠᱷᱚᱱ ᱮᱦᱚᱵ ᱠᱟᱛᱮ ᱢᱟᱨᱟᱝ ᱦᱚᱲ ᱴᱷᱮᱱ ᱢᱮᱱᱛᱮ ᱪᱷᱚᱵᱤ ᱠᱟᱛᱮ ᱢᱮᱱᱟᱜ ᱟᱠᱟᱫ ᱠᱤᱱᱟ᱾ ᱛᱚ ᱱᱩᱠᱤᱱ ᱟᱯᱮ ᱴᱷᱮᱱ ᱠᱤᱱ ᱥᱮᱴᱮᱨ ᱟᱠᱟᱱᱟ, ᱚᱱᱟ ᱥᱟᱶ ᱨᱮ ᱟᱹᱵᱤᱱᱟᱜ ᱥᱩᱠ ᱫᱩᱠ ᱦᱚᱸ ᱡᱚᱛᱚ ᱦᱚᱲᱟᱜ ᱟᱹᱛᱩ ᱨᱮᱱᱟᱝ ᱠᱚ ᱵᱩᱡᱷᱟᱹᱣᱮᱫᱼᱟ᱾ ᱛᱚ ᱡᱟᱦᱟᱸ ᱥᱚᱨᱠᱟᱨᱤ ᱥᱛᱚᱨ ᱨᱮ ᱡᱟᱦᱟᱸ ᱵᱚᱱ ᱧᱮᱞᱮᱫᱼᱟ ᱡᱮ ᱵᱟᱝᱟ ᱱᱤᱱᱟᱹᱜ ᱱᱤᱱᱟᱹᱜ ᱴᱟᱠᱟ ᱱᱟᱦᱟᱜ ᱵᱚᱱ ᱧᱟᱢᱟ, ᱛᱚ ᱢᱤᱫ ᱦᱟᱴ ᱦᱩᱭᱮᱱ ᱜᱮᱭᱟ, ᱛᱮᱦᱮᱧ ᱥᱩᱫᱷᱟ ᱠᱤᱪᱷᱩ ᱚᱱᱠᱟ ᱧᱟᱢ ᱟᱠᱟᱫ ᱯᱮ? ᱵᱟᱝ, ᱵᱟᱝ᱾ ᱟᱡ ᱢᱟᱭ ᱢᱮᱱ ᱞᱟᱜ 3 ᱫᱤᱱ 4 ᱫᱤᱱ ᱵᱷᱤᱛᱨᱤ ᱨᱮ ᱢᱟᱱᱮᱧ ᱵᱷᱮᱡᱟ ᱟᱯᱮᱭᱟ ᱚᱱᱟ ᱯᱟᱥᱵᱩᱠ ᱨᱮ ᱚᱱᱠᱟ᱾ ᱟᱫᱚ ᱡᱟᱦᱳ ᱱᱩᱠᱤᱱ, ᱟᱯᱮ ᱪᱮᱫ ᱞᱮᱠᱟᱱᱟᱜ ᱥᱟᱸᱫᱮᱥ ᱫᱤᱥᱚᱢ ᱦᱚᱲ ᱟᱨ ᱥᱚᱨᱠᱟᱨ ᱴᱷᱮᱱ ᱮᱢ ᱥᱟᱱᱟ ᱯᱮ ᱠᱟᱱᱟ? ᱱᱩᱠᱤᱱ ᱢᱟᱫᱽᱫᱷᱚᱢ ᱛᱮ ᱦᱚᱸᱠᱤᱱ ᱨᱚᱲᱟ ᱡᱮ ᱵᱟᱝᱟ ᱢᱟ ᱱᱚᱜᱼᱚᱭ ᱤᱧ ᱦᱮᱡ ᱟᱠᱟᱱᱟᱹᱧ, ᱠᱷᱩᱫ ᱢᱮᱫ ᱛᱤᱧ ᱧᱮᱞ ᱤᱫᱤᱭᱮᱫᱼᱟ ᱱᱚᱰᱮ ᱨᱮᱱᱟᱜ ᱥᱛᱷᱤᱛᱤ ᱟᱨ ᱯᱚᱨᱤᱥᱛᱷᱤᱛᱤ, ᱟᱨ ᱪᱮᱫ ᱞᱮᱠᱟᱱᱟᱜ ᱠᱟᱛᱷᱟ ᱨᱚᱲ ᱥᱟᱱᱟ ᱵᱤᱱᱟ? ᱟᱞᱮ ᱫᱚ ᱢᱟᱱᱮ ᱛᱤᱱᱟᱹᱜ ᱞᱟᱜᱮ ᱫᱟᱲᱮᱭᱟᱜᱼᱟ ᱩᱱᱟᱹᱜ ᱞᱟᱜᱮ ᱜᱮ ᱱᱤᱛᱚᱜ ᱮᱢᱟ ᱞᱮᱢᱟ, ᱢᱤᱫ ᱦᱟᱴ ᱢᱟ ᱦᱩᱭᱱᱟ, ᱟᱨ ᱛᱤᱱᱟᱹᱜ ᱫᱤᱱ ᱦᱚᱲ ᱦᱚᱸᱠᱚ ᱧᱮᱞ ᱞᱮᱭᱟ᱾ ᱛᱩᱠᱟᱹᱭ ᱩᱢᱩᱞ ᱟᱞᱮ ᱠᱷᱟᱱ ᱟᱨ ᱡᱚᱢ ᱡᱩᱫᱤ ᱛᱟᱦᱮᱱᱟ ᱚᱲᱟᱜ ᱨᱮ, ᱮᱱᱠᱷᱟᱱ ᱢᱟ ᱟᱞᱮ ᱢᱟ ᱨᱮᱸᱜᱮᱡ ᱦᱚᱲ ᱠᱟᱱᱟᱞᱮ, ᱱᱟᱞᱦᱟ ᱛᱩᱢᱟᱹᱞ ᱫᱚ ᱥᱮᱱ ᱫᱚᱨᱠᱟᱨ ᱜᱮ᱾ ᱟᱨ ᱱᱩᱠᱩ ᱛᱟᱞᱮ ᱜᱤᱫᱽᱨᱟᱹ ᱠᱚ ᱠᱟᱹᱡ ᱠᱟᱹᱡ ᱢᱮᱱᱟᱜ ᱠᱚᱣᱟ, ᱱᱩᱠᱩ ᱥᱠᱩᱞ ᱠᱚ ᱦᱟᱱᱟ ᱱᱟᱣᱟ ᱠᱷᱚᱨᱪᱚ ᱠᱚ, ᱛᱚ ᱟᱞᱮ ᱫᱚ ᱚᱠᱟ ᱠᱷᱚᱡ ᱞᱮ ᱧᱟᱢᱟ? ᱛᱚ ᱱᱚᱣᱟ ᱤᱫᱤ ᱠᱟᱛᱮ ᱟᱹᱵᱤᱱ ᱡᱚᱛᱚ ᱦᱚᱲ ᱟᱵᱚᱨᱮᱱ ᱦᱚᱲ ᱴᱷᱮᱱ ᱪᱮᱫ ᱞᱮᱠᱟᱱᱟᱜ ᱥᱟᱸᱫᱮᱥ ᱮᱢ ᱥᱟᱱᱟ ᱵᱤᱱᱟ ᱜᱚᱢᱠᱮ? ᱱᱚᱜᱼᱚ ᱱᱚᱝᱠᱟ ᱢᱚᱪᱟ ᱛᱮᱦᱚᱸ ᱵᱟᱝ ᱟᱸᱡᱚᱢ ᱧᱟᱢᱮᱜᱼᱟ ᱡᱮ ᱪᱮᱫ ᱞᱮᱠᱟ ᱠᱚᱥᱴᱚ, ᱪᱮᱫ ᱞᱮᱠᱟ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱜᱤᱫᱽᱨᱟᱹ ᱯᱤᱫᱽᱨᱟᱹ ᱡᱚᱛᱚ ᱥᱠᱩᱞ ᱠᱷᱚᱱ ᱠᱚ ᱪᱷᱩᱰᱟᱹᱨ ᱟᱠᱟᱱᱟ᱾ ᱟᱵᱚᱣᱟᱜ ᱡᱟᱦᱟᱸ ᱵᱚᱸᱜᱟ ᱵᱩᱨᱩ ᱴᱷᱟᱶ ᱢᱮᱱᱟᱜᱼᱟ, ᱚᱱᱟ ᱠᱚᱦᱚᱸ ᱯᱩᱨᱟᱹ ᱵᱤᱠᱷᱨᱟᱹᱣ ᱪᱟᱵᱟ ᱟᱠᱟᱱᱟ᱾ ᱛᱚ ᱡᱟᱦᱟᱸ ᱛᱤᱱᱟᱹᱜ ᱩᱥᱟᱹᱨᱟ ᱦᱩᱭᱩᱜᱼᱟ, ᱡᱟᱦᱟᱸ ᱜᱮ ᱯᱚᱫᱽ ᱨᱮ ᱢᱮᱱᱟᱜ ᱵᱚᱱᱟ, ᱥᱚᱨᱠᱟᱨ ᱨᱮ ᱢᱮᱱᱟᱜ ᱵᱚᱱᱟ, ᱩᱥᱟᱹᱨᱟ ᱱᱩᱠᱩ ᱴᱷᱮᱱ ᱵᱚᱱ ᱢᱮᱫ ᱞᱩᱛᱩᱨᱟᱜ ᱢᱟ, ᱱᱩᱠᱩ ᱵᱚ ᱵᱮᱸᱜᱮᱫ ᱟᱠᱚ ᱢᱟ, ᱱᱩᱠᱩᱣᱟᱜ ᱠᱚᱥᱴᱚ ᱵᱚ ᱵᱩᱡᱷᱟᱹᱣ ᱢᱟ, ᱤᱱᱟᱹᱜᱮ ᱤᱧ ᱫᱚᱧ ᱢᱮᱱᱟ᱾